ᱟᱨ ᱡᱚᱛᱚ ᱟᱜᱼᱥᱟᱨ ᱨᱮ ᱦᱤᱡᱩᱜ ᱠᱟᱱ ᱥᱚᱢᱚᱭ ᱨᱮ ᱵᱷᱳᱴ ᱵᱚᱱ ᱮᱢ ᱢᱟ᱾ ᱠᱚᱞᱯᱚᱱᱟ ᱢᱩᱨᱢᱩ ᱡᱤ ᱦᱮᱡ ᱠᱟᱱ ᱛᱟᱵᱚᱱᱟ ᱟᱵᱚ ᱜᱟᱱᱰᱮ ᱵᱤᱫᱷᱟᱱ ᱥᱚᱵᱷᱟ ᱵᱟᱧᱪᱟᱣ ᱞᱟᱹᱜᱤᱫ᱾ ᱢᱤᱫ ᱮᱠᱛᱟ ᱡᱩᱴ ᱨᱮᱵᱚᱱ ᱛᱟᱦᱮᱱᱟ ᱟᱨ ᱛᱮᱦᱮᱧ ᱦᱮᱡ ᱟᱠᱟᱱ ᱟᱥᱟ ᱯᱩᱨᱟᱹ ᱠᱟᱛᱮ ᱜᱮᱵᱚᱱ ᱠᱩᱞ ᱠᱟᱭᱟ᱾ ᱟᱨ ᱯᱷᱩᱞᱵᱟᱦᱟ ᱣᱟᱞᱟ ᱫᱚᱠᱚ ᱢᱮᱱᱫᱟ ᱢᱤᱫᱴᱮᱱ ᱵᱚ ᱡᱮᱞ ᱠᱚ ᱟᱫᱮᱨ ᱠᱮᱫᱮ ᱠᱷᱟᱱ ᱵᱚᱞᱮ ᱵᱟᱹᱱᱩᱜ ᱠᱚᱣᱟ ᱥᱮ ᱪᱮᱫ? ᱟᱜᱼᱥᱟᱨ ᱨᱮ ᱵᱷᱳᱴ ᱯᱮ ᱮᱢᱟ ᱟᱨ ᱡᱟᱦᱟᱸᱭ ᱴᱟᱠᱟ ᱯᱚᱭᱥᱟ ᱛᱮ ᱟᱞᱚ ᱯᱮ ᱟᱹᱠᱷᱨᱤᱧᱚᱜᱼᱟ᱾ ᱟᱨ ᱡᱟᱸᱜᱟ ᱦᱮᱡ ᱟᱠᱟᱱᱟ, ᱥᱮ ᱞᱮᱠᱟ ᱡᱟᱸᱜᱟ ᱦᱟᱢᱟᱞ ᱜᱮᱵᱚᱱ ᱫᱚᱦᱚᱭ ᱛᱟᱭᱟ᱾ ᱟᱨ ᱦᱟᱱᱛᱮ ᱱᱟᱛᱮ ᱯᱟᱣᱟ ᱯᱩᱪᱤ ᱨᱮ ᱟᱞᱚ ᱯᱮ ᱟᱹᱠᱷᱨᱤᱧᱚᱜ ᱛᱟᱵᱚᱱᱟ ᱦᱚᱲ ᱦᱚᱯᱚᱱ᱾ ᱡᱟ ᱯᱮ ᱟᱹᱠᱷᱨᱤᱧᱚᱜ ᱠᱷᱟᱡ ᱫᱚ ᱴᱟᱠᱟ ᱯᱚᱭᱥᱟ ᱱᱚᱝᱠᱟ ᱟᱹᱠᱷᱨᱤᱧᱚᱜ ᱯᱮ ᱡᱮᱢᱚᱱ ᱡᱤᱱᱫᱤ ᱵᱷᱳᱨ ᱠᱟᱹᱢᱤ ᱵᱟᱝ ᱦᱩᱭᱩᱜ ᱛᱟᱯᱮ᱾ ᱩᱱᱟᱹᱜ ᱯᱚᱭᱥᱟ ᱦᱟᱛᱟᱣ ᱯᱮ ᱟᱨ ᱟᱹᱠᱷᱨᱤᱧᱚᱜ ᱯᱮ, ᱟᱨ ᱵᱟᱝᱠᱷᱟᱱ ᱢᱤᱫ ᱵᱟᱨ ᱯᱚᱭᱥᱟ ᱥᱤᱢ ᱟᱨ ᱦᱟᱺᱰᱤ ᱛᱮᱫᱚ ᱟᱞᱚ ᱯᱮ ᱟᱹᱠᱷᱨᱤᱧᱚᱜᱼᱟ᱾ ᱢᱟ, ᱤᱧ ᱥᱮᱱ ᱠᱷᱚᱱ ᱡᱚᱛᱚ ᱠᱚ ᱡᱚᱦᱟᱨ ᱜᱮ᱾ ᱛᱮᱦᱮᱧ ᱱᱚᱣᱟ ᱵᱮᱝᱜᱟᱵᱟᱫ ᱯᱨᱚᱠᱷᱚᱸᱰ ᱨᱮ ᱟᱛᱳ ᱟᱛᱳ ᱠᱷᱚᱱ ᱢᱟᱹᱡᱷᱤ ᱜᱚᱢᱠᱮ, ᱯᱟᱨᱟᱱᱤᱠ ᱜᱚᱢᱠᱮ, ᱡᱚᱜᱽ ᱢᱟᱹᱡᱷᱤ ᱜᱚᱢᱠᱮ, ᱜᱚᱰᱮᱛ ᱜᱚᱢᱠᱮ ᱟᱨ ᱩᱱᱠᱩ ᱨᱮᱱ ᱚᱲᱟᱜ ᱦᱚᱲ ᱚᱱᱠᱟ ᱠᱟᱛᱮ ᱦᱚᱦᱚ ᱦᱩᱭ ᱠᱟᱱᱟ᱾ ᱟᱫᱚ ᱵᱤᱥᱮᱥ ᱠᱟᱛᱷᱟ ᱱᱚᱰᱮ ᱥᱚᱢᱚᱭ ᱵᱟᱹᱱᱩᱜᱼᱟ, ᱚᱱᱟᱛᱮ ᱠᱚᱢ ᱠᱚᱢ ᱜᱤᱧ ᱨᱚᱲᱟ᱾ ᱟᱵᱚᱨᱮᱱ ᱛᱮᱦᱮᱧ ᱡᱷᱟᱲᱠᱷᱚᱸᱰ ᱨᱮ ᱦᱮᱢᱚᱱᱛ ᱥᱚᱨᱮᱱ ᱵᱟᱹᱵᱩ ᱡᱮᱞ ᱨᱮ ᱦᱮᱱᱟᱭ ᱛᱟᱵᱚᱱᱟ᱾ ᱟᱵᱚ ᱟᱹᱰᱤ ᱢᱟᱨᱟᱝ ᱛᱟᱠᱞᱤᱯ ᱨᱮ ᱦᱮᱱᱟᱜ ᱵᱚᱱᱟ᱾ ᱚᱱᱟ ᱤᱭᱟᱹᱛᱮ ᱱᱩᱠᱩᱣᱟᱜ ᱥᱚᱨᱮᱱ ᱥᱚᱢᱟᱡᱽ ᱨᱮᱱ ᱢᱤᱫᱴᱮᱱ ᱦᱮᱢᱚᱱᱛ ᱥᱚᱨᱮᱱ ᱠᱚ ᱡᱮᱞ ᱠᱮᱫᱮ ᱠᱷᱟᱱ ᱪᱮᱫ ᱟᱨ ᱢᱤᱫ ᱵᱟᱹᱱᱩᱜ ᱠᱚᱣᱟ ᱥᱚᱨᱮᱱ ᱫᱚ ᱥᱮ ᱪᱮᱫ? ᱵᱤᱡᱮᱯᱤ ᱣᱟᱞᱟ ᱠᱚ ᱟᱹᱭᱠᱟᱹᱣ ᱜᱚᱫ ᱠᱮᱫᱟ, ᱛᱟᱦᱞᱮ ᱛᱤᱱᱟᱹᱜ ᱠᱚ ᱦᱩᱸᱥᱤᱭᱟᱨ ᱠᱷᱟᱱ ᱵᱚᱱ ᱟᱫᱮᱨ ᱦᱚᱨᱟ ᱠᱚᱣᱟ᱾ ᱚᱱᱟ ᱞᱮᱠᱟᱛᱮ ᱟᱵᱚᱨᱮᱱ ᱱᱚᱰᱮ ᱠᱚᱞᱯᱚᱱᱟ ᱢᱩᱨᱢᱩ ᱡᱤ ᱦᱮᱡ ᱠᱟᱱ ᱛᱟᱵᱚᱱᱟ ᱟᱵᱚ ᱜᱟᱱᱰᱮ ᱵᱤᱫᱷᱟᱱ ᱥᱚᱵᱷᱟ ᱵᱟᱧᱪᱟᱣ ᱞᱟᱹᱜᱤᱫ᱾ ᱚᱱᱟᱛᱮ ᱤᱧ ᱥᱮᱫ ᱠᱷᱚᱱ ᱱᱚᱣᱟ ᱜᱤᱧ ᱢᱮᱱᱫᱟ, ᱟᱵᱚ ᱮᱱᱟᱝ ᱡᱩᱜᱽ ᱠᱷᱚᱱ ᱢᱮᱱᱟᱜ ᱵᱚᱱᱟ ᱟᱜᱼᱥᱟᱨ ᱨᱮ, ᱟᱨ ᱟᱜᱼᱥᱟᱨ ᱜᱮ, ᱦᱮᱞᱳ, ᱚᱱᱟ ᱤᱭᱟᱹᱛᱮ ᱟᱵᱚ ᱦᱟᱱᱛᱮ ᱱᱟᱛᱮ ᱧᱮᱞ ᱨᱮᱭᱟᱜ, ᱥᱚᱪᱟᱣ ᱥᱚᱢᱡᱷᱟᱣ ᱨᱮᱭᱟᱜ ᱠᱳᱭ ᱫᱚᱨᱠᱟᱨ ᱵᱟᱹᱱᱩᱜ ᱛᱟᱵᱚᱱᱟ᱾ ᱟᱵᱚ ᱫᱚ ᱢᱤᱫᱴᱷᱮᱱ ᱵᱚᱱ ᱧᱮᱞ ᱠᱟᱛᱟ ᱵᱚᱱᱟ, ᱟᱵᱚᱣᱟᱜ ᱪᱮᱫ ᱠᱟᱱ ᱛᱟᱵᱚᱱᱟ, ᱚᱱᱟ ᱨᱮᱜᱮ ᱵᱚᱱ ᱛᱟᱦᱮᱱᱟ᱾ ᱟᱨ ᱱᱤᱭᱟᱹ ᱫᱚ ᱜᱟᱱᱰᱮ ᱵᱤᱫᱷᱟᱱ ᱥᱚᱵᱷᱟ ᱠᱷᱚᱱ ᱟᱨᱦᱚᱸ ᱱᱩᱭᱮ ᱦᱮᱡ ᱟᱠᱟᱱ ᱛᱟᱵᱚᱱᱟ᱾ ᱱᱩᱠᱩ ᱵᱟᱦᱟ ᱯᱷᱩᱞ ᱵᱟᱦᱟ ᱣᱟᱞᱟ ᱫᱚᱠᱚ ᱢᱮᱱᱫᱟ ᱢᱤᱫᱴᱮᱱ ᱵᱚ ᱡᱮᱞ ᱠᱚ ᱟᱫᱮᱨ ᱠᱮᱫᱮ ᱠᱷᱟᱱ ᱵᱚᱞᱮ ᱵᱟᱹᱱᱩᱜ ᱠᱚᱣᱟ ᱥᱮ ᱪᱮᱫ? ᱚᱱᱟ ᱠᱚ ᱚᱠᱚᱭ ᱚᱱᱟ ᱤᱭᱟᱹᱛᱮ ᱟᱛᱳ ᱯᱤᱪᱷᱟᱹ ᱠᱷᱚᱱ ᱢᱟᱹᱡᱷᱤ ᱜᱚᱢᱠᱮ, ᱯᱟᱨᱟᱱᱤᱠ ᱜᱚᱢᱠᱮ, ᱜᱚᱜᱚ ᱛᱟᱠᱚ ᱛᱤᱱᱟᱹᱜ ᱵᱚᱭᱦᱟ ᱢᱤᱥᱨᱟ ᱠᱚ ᱥᱟᱶ ᱯᱮ ᱦᱮᱡ ᱠᱟᱱ ᱛᱟᱵᱚᱱᱟ, ᱮᱠᱫᱚᱢ ᱦᱟᱱᱛᱮ ᱱᱟᱛᱮ ᱟᱞᱚᱯᱮ ᱫᱷᱮᱭᱟᱱᱟ᱾ ᱵᱟᱝᱠᱷᱟᱱ ᱱᱤᱛᱚᱜ ᱫᱤᱥᱚᱢ ᱜᱩᱨᱩ ᱟᱵᱚᱨᱮᱱ ᱮᱱᱟᱱᱮ ᱢᱟᱦᱟᱡᱚᱱᱤ ᱯᱨᱚᱛᱷᱟ ᱠᱷᱚᱱᱮ ᱟᱵᱚᱣᱟᱜ ᱡᱚᱢᱤᱱ ᱠᱚ ᱥᱟᱱᱟᱢᱮ ᱨᱩᱣᱟᱹᱲ ᱞᱮᱫᱟ᱾ ᱟᱨ ᱚᱱᱠᱟ ᱜᱮ ᱱᱤᱛ ᱦᱚᱸ ᱩᱱᱠᱩ ᱵᱟᱦᱟ ᱣᱟᱞᱟ ᱠᱚ ᱪᱮᱫ ᱠᱚ ᱪᱮᱠᱟ ᱟᱠᱟᱫᱟ, ᱦᱮᱢᱚᱱᱛ ᱵᱟᱹᱵᱩᱭ ᱦᱩᱸᱥᱤᱭᱟᱨ ᱮᱱᱟ, ᱟᱵᱚ ᱟᱹᱭᱩᱨ ᱦᱚᱲ ᱠᱷᱚᱱᱟᱜ ᱚᱱᱟ ᱤᱭᱟᱹᱛᱮ ᱩᱱᱤ ᱠᱚ ᱡᱮᱞ ᱨᱮᱠᱚ ᱟᱫᱮᱨ ᱠᱮᱫᱮ ᱛᱟᱵᱚᱱᱟ᱾ ᱚᱱᱟᱛᱮ ᱩᱱᱤ ᱨᱮᱱ ᱚᱲᱟᱜ ᱦᱚᱲᱮ ᱦᱮᱡ ᱟᱠᱟᱱ ᱛᱟᱵᱚᱱᱟ, ᱱᱩᱭ ᱦᱚᱸ ᱟᱵᱚ ᱵᱟᱧᱪᱟᱣ ᱞᱟᱹᱜᱤᱫ ᱜᱮ ᱱᱚᱰᱮ ᱦᱮᱡ ᱛᱤᱸᱜᱩ ᱟᱠᱟᱱ ᱛᱟᱵᱚᱱᱟ᱾ ᱱᱤᱭᱟᱹ ᱫᱚ ᱱᱩᱭ ᱵᱚᱱ ᱯᱩᱨᱟᱹ ᱠᱟᱡᱟᱠ ᱛᱮᱵᱚᱱ, ᱪᱮᱫ ᱞᱮᱠᱟ ᱦᱟᱢᱟᱞ ᱡᱟᱸᱜᱟ ᱦᱮᱡ ᱟᱠᱟᱱᱟ, ᱥᱮ ᱞᱮᱠᱟ ᱡᱟᱸᱜᱟ ᱦᱟᱢᱟᱞ ᱜᱮᱵᱚᱱ ᱫᱚᱦᱚᱭ ᱛᱟᱭᱟ᱾ ᱟᱨ ᱦᱟᱱᱛᱮ ᱱᱟᱛᱮ ᱯᱟᱣᱟ ᱯᱩᱪᱤ ᱨᱮ ᱟᱞᱚᱯᱮ ᱟᱹᱠᱷᱨᱤᱧᱚᱜ ᱛᱟᱵᱚᱱᱟ ᱦᱚᱲ ᱦᱚᱯᱚᱱ, ᱵᱟᱝᱠᱷᱟᱱ ᱫᱚᱵᱚᱱ ᱪᱟᱵᱟᱜᱼᱟ᱾ ᱱᱤᱭᱟᱹ ᱫᱚ ᱟᱵᱟᱨ ᱵᱚᱱ, ᱟᱵᱚ ᱡᱟᱦᱟᱸ ᱞᱮᱠᱟ ᱠᱚ ᱪᱟᱵᱟ ᱵᱚᱱ ᱠᱷᱟᱱ ᱵᱟᱝ, ᱟᱫᱚ ᱠᱷᱟᱛᱟᱢ ᱩᱛᱟᱹᱨᱚᱜᱼᱟ ᱵᱚᱱ᱾ ᱚᱱᱟ ᱤᱭᱟᱹᱛᱮ ᱤᱧ ᱫᱚ ᱡᱟᱫᱤ ᱦᱟᱱᱛᱮ ᱠᱷᱚᱱ ᱠᱚ ᱢᱮᱱᱫᱟ ᱟᱞᱚᱢ ᱨᱚᱲᱟ ᱡᱟᱫᱤ, ᱚᱱᱟᱛᱮ ᱡᱟᱫᱤ ᱵᱟᱹᱧ ᱨᱚᱲ ᱮᱫᱟ᱾ ᱱᱚᱣᱟ ᱢᱮᱱ ᱠᱟᱛᱮ ᱜᱤᱧ ᱢᱩᱪᱟᱹᱫ ᱮᱫᱟ᱾ ᱮᱠᱫᱚᱢ ᱚᱱᱟ ᱪᱷᱟᱰᱟ ᱮᱴᱟᱜ ᱥᱮᱫ ᱟᱞᱚᱯᱮ ᱪᱟᱞᱟᱜᱼᱟ᱾ ᱟᱨ ᱟᱵᱚᱣᱟᱜ ᱥᱚᱢᱟᱡᱽ ᱨᱮ ᱟᱵᱚ ᱛᱟᱲᱟᱢ ᱨᱮᱭᱟᱜ ᱠᱳᱥᱤᱥ ᱛᱟᱵᱚᱱ ᱯᱮ᱾ ᱟᱞᱚᱯᱮ ᱢᱮᱱᱟ ᱫᱤᱠᱩ ᱫᱚᱠᱚ ᱠᱤᱥᱟᱹᱬ ᱮᱱᱟ, ᱟᱵᱚ ᱦᱚᱸᱵᱚᱱ ᱠᱤᱥᱟᱹᱬᱚᱜ ᱜᱮᱭᱟ᱾ ᱟᱵᱚ ᱛᱟᱭᱚᱢ ᱛᱟᱵᱚᱱ ᱯᱮ, ᱟᱵᱚ ᱛᱟᱭᱚᱢ ᱛᱟᱵᱚᱱ ᱯᱮ, ᱥᱚᱢᱟᱡᱽ ᱨᱮ ᱮᱠᱡᱩᱴ ᱛᱟᱦᱮᱱ ᱯᱮ, ᱟᱵᱚ ᱦᱚᱸ ᱩᱱᱠᱩ ᱞᱮᱠᱟ ᱵᱚᱱ ᱠᱟᱹᱢᱤ ᱠᱟᱛᱮ ᱵᱚᱱ ᱩᱫᱩᱜ ᱟᱠᱚᱣᱟ᱾ ᱤᱱᱟᱹᱜ ᱢᱮᱱ ᱠᱟᱛᱮ ᱜᱤᱧ ᱡᱚᱦᱟᱨ ᱮᱫᱟ᱾ ᱢᱟ ᱥᱟᱱᱟᱢ ᱠᱚ ᱡᱚᱦᱟᱨ᱾ ᱟᱭᱢᱟ ᱟᱭᱢᱟ ᱥᱟᱨᱦᱟᱣ᱾ ᱫᱤᱠᱟᱹᱣ ᱛᱮᱜᱮ ᱠᱚ ᱛᱟᱦᱮᱱ ᱠᱟᱱᱟ, ᱪᱮᱫ ᱤᱧ ᱢᱮᱱᱟ᱾ ᱜᱚ ᱵᱟᱵᱟ ᱢᱤᱥᱨᱟ ᱟᱨ ᱟᱵᱚᱨᱮᱱ ᱥᱤᱵᱩ ᱥᱚᱨᱮᱱ ᱨᱮᱱ ᱠᱤᱢᱤᱱ ᱛᱮ ᱦᱮᱡ ᱥᱮᱴᱮᱨ ᱠᱟᱱᱟ ᱫᱩᱠᱷᱟᱹᱛ ᱜᱷᱟᱹᱲᱤᱡ ᱨᱮ ᱱᱤᱛᱚᱜ ᱥᱟᱛᱷ ᱮᱢᱚᱜ ᱨᱮᱱᱟᱜ ᱫᱚᱨᱠᱟᱨ ᱠᱟᱱ ᱛᱟᱵᱚᱱᱟ᱾ ᱜᱚᱜᱚ ᱛᱟᱠᱚ ᱵᱤᱥᱮᱥ ᱠᱟᱛᱮ ᱡᱟᱦᱟᱸ ᱞᱮᱠᱟ ᱜᱮ ᱵᱟᱵᱟ ᱛᱟᱠᱚ ᱢᱟ ᱦᱟᱱᱛᱮ ᱱᱟᱛᱮ ᱠᱚᱨᱮ ᱠᱚ ᱛᱟᱦᱮᱸᱱ, ᱟᱵᱚ ᱠᱚ ᱢᱤᱫ ᱮᱠᱴᱟ ᱡᱩᱴ ᱨᱮᱵᱚᱱ ᱛᱟᱦᱮᱱᱟ᱾ ᱟᱨ ᱛᱮᱦᱮᱧ ᱦᱮᱡ ᱟᱠᱟᱱ ᱟᱥᱟ, ᱟᱥᱟ ᱯᱩᱨᱟᱹ ᱠᱟᱛᱮ ᱜᱮᱵᱚᱱ ᱠᱩᱞ ᱠᱟᱭᱟ᱾ ᱟᱵᱚ ᱦᱚᱸ ᱱᱤᱛ ᱛᱮᱦᱮᱧ ᱵᱟᱝ ᱟᱥᱟ ᱵᱟᱵᱚᱱ ᱯᱩᱨᱟᱹᱣ ᱛᱟᱭᱟ, ᱛᱟᱭᱱᱚᱢ ᱫᱤᱱ ᱟᱵᱚ ᱦᱚᱸ ᱵᱟᱵᱚᱱ ᱠᱚᱭ ᱫᱟᱲᱮᱭᱟᱭᱟ᱾ ᱟᱜᱟᱨ ᱛᱮᱦᱮᱧ ᱩᱱᱤᱭᱟᱜ ᱟᱥᱟ ᱵᱚᱱ ᱯᱩᱨᱟᱹᱣ ᱠᱟᱛᱟᱭ ᱠᱷᱟᱱ, ᱟᱵᱚ ᱦᱚᱸ ᱩᱱᱤ ᱴᱷᱮᱱ ᱨᱚᱲ ᱞᱟᱹᱜᱤᱫ ᱛᱮ ᱫᱟᱣ ᱛᱟᱦᱮᱱ ᱛᱟᱵᱚᱱᱟ᱾ ᱟᱨ ᱟᱥᱟ ᱫᱚ ᱦᱟᱢᱮᱥᱟ ᱯᱩᱨᱟᱹᱣ ᱫᱚᱨᱠᱟᱨ ᱠᱟᱱ ᱛᱟᱵᱚᱱᱟ᱾ ᱱᱤᱭᱟᱹ ᱢᱮᱱ ᱠᱟᱛᱮ ᱜᱮ ᱤᱧ ᱫᱚᱧ ᱫᱚᱦᱚᱭᱮᱫ ᱛᱟᱵᱚᱱᱟ᱾ ᱟᱭᱢᱟ ᱟᱭᱢᱟ ᱥᱟᱨᱦᱟᱣ᱾ ᱡᱟᱦᱟᱸ ᱥᱚᱢᱵᱳᱫᱷᱤᱛ ᱨᱮᱱᱟᱜ ᱫᱚ ᱥᱚᱢᱚᱭ ᱵᱟᱠᱚ ᱮᱢ ᱠᱟᱣᱫᱤᱧᱟ, ᱤᱧ ᱢᱤᱫᱴᱮᱡ ᱠᱟᱛᱷᱟ ᱫᱚ ᱵᱟᱨ ᱵᱟᱨ ᱫᱚ ᱫᱚᱦᱲᱟᱣ ᱨᱮᱱᱟᱜ ᱡᱟᱹᱨᱩᱲᱟᱛ ᱵᱟᱹᱱᱩᱜᱼᱟ᱾ ᱛᱮᱦᱮᱧ ᱫᱚ ᱟᱵᱚ ᱡᱚᱛᱚ ᱵᱚᱱ ᱵᱟᱰᱟᱭᱟ, ᱟᱵᱚ ᱡᱷᱟᱲᱠᱷᱚᱸᱰ ᱯᱨᱚᱫᱮᱥ ᱨᱮᱱ ᱟᱵᱚᱨᱮᱱ ᱡᱟᱦᱟᱸᱭ ᱟᱹᱜᱩᱣᱟᱹ ᱥᱟᱛᱷᱤ ᱛᱟᱦᱮᱸ ᱠᱟᱱ, ᱡᱟᱦᱟᱸᱭ ᱫᱚ ᱟᱵᱚᱨᱮᱱ ᱯᱩᱨᱵ ᱢᱩᱠᱷᱭᱚᱢᱚᱱᱛᱨᱤ ᱦᱮᱢᱚᱱᱛ ᱥᱚᱨᱮᱱ ᱛᱮᱦᱮᱧ ᱡᱟᱦᱮᱨ ᱨᱮ ᱦᱮᱱᱟᱭ ᱛᱟᱵᱚᱱᱟ᱾ ᱟᱜᱟᱨ ᱩᱱᱤ ᱛᱮᱦᱮᱧ ᱟᱵᱚ ᱩᱰᱩᱠ ᱨᱮᱱᱟᱜ ᱟᱜᱟᱨ ᱦᱮᱱᱟᱜ ᱛᱟᱯᱮ ᱠᱷᱟᱱ, ᱦᱚᱲ ᱦᱚᱯᱚᱱ ᱢᱤᱫ ᱢᱚᱛ ᱤᱭᱟᱹᱛᱮ ᱟᱜᱼᱥᱟᱨ ᱨᱮ ᱵᱷᱳᱴ ᱯᱮ ᱮᱢᱟ᱾ ᱟᱨ ᱡᱟᱦᱟᱸᱭ ᱴᱟᱠᱟ ᱯᱚᱭᱥᱟ ᱛᱮ ᱟᱞᱚᱯᱮ ᱟᱹᱠᱷᱨᱤᱧᱚᱜᱼᱟ᱾ ᱟᱨ ᱡᱟ ᱯᱮ ᱟᱹᱠᱷᱨᱤᱧᱚᱜ ᱠᱷᱟᱡ ᱫᱚ ᱴᱟᱠᱟ ᱯᱚᱭᱥᱟ ᱱᱚᱝᱠᱟ ᱟᱹᱠᱷᱨᱤᱧᱚᱜ ᱯᱮ ᱡᱮᱢᱚᱱ ᱡᱤᱱᱫᱮᱜᱤ ᱵᱷᱳᱨ ᱠᱟᱹᱢᱤ ᱵᱟᱝ ᱦᱩᱭᱩᱜ ᱛᱟᱯᱮ᱾ ᱩᱱᱟᱹᱜ ᱯᱚᱭᱥᱟ ᱦᱟᱛᱟᱣ ᱯᱮ ᱟᱨ ᱟᱹᱠᱷᱨᱤᱧᱚᱜ ᱯᱮ, ᱟᱨ ᱵᱟᱝᱠᱷᱟᱱ ᱢᱤᱫ ᱵᱟᱨ ᱯᱚᱭᱥᱟ ᱥᱤᱢ ᱟᱨ ᱦᱟᱺᱰᱤ ᱛᱮᱫᱚ ᱟᱞᱚ ᱯᱮ ᱟᱹᱠᱷᱨᱤᱧᱚᱜᱼᱟ᱾ ᱟᱵᱚ ᱟᱜᱟᱨ ᱦᱮᱢᱚᱱᱛ ᱵᱟᱵᱩ ᱡᱟᱦᱟᱸ ᱠᱷᱚᱱ ᱩᱰᱩᱠᱚᱜ ᱨᱮᱱᱟᱜ ᱫᱚ ᱢᱤᱫᱴᱮᱡ ᱜᱮ ᱟᱵᱚ ᱴᱷᱮᱱ ᱨᱟᱥᱛᱟ ᱢᱮᱱᱟᱜᱼᱟ, ᱡᱚᱛᱚ ᱟᱜᱼᱥᱟᱨ ᱨᱮ ᱵᱷᱳᱴ ᱵᱚᱱ ᱮᱢᱟ᱾ ᱛᱮᱦᱮᱧ ᱩᱱᱤ ᱨᱮᱱ ᱯᱚᱨᱤᱵᱟᱨ ᱡᱟᱦᱟᱸᱭ ᱫᱚ ᱪᱳᱣᱠᱟᱴ ᱵᱷᱤᱛᱨᱤ ᱨᱮ ᱛᱟᱦᱮᱱᱤᱡ, ᱛᱮᱦᱮᱧ ᱢᱚᱡᱽᱵᱩᱨ ᱨᱮ ᱛᱮᱦᱮᱧ ᱪᱳᱣᱠᱟᱴ ᱛᱟᱵ ᱠᱟᱛᱮ ᱟᱵᱚ ᱛᱟᱞᱟᱨᱮ ᱦᱮᱡ ᱟᱠᱟᱱᱟ᱾ ᱟᱨ ᱟᱵᱚ ᱴᱷᱮᱱ ᱩᱱᱤ ᱵᱤᱥᱣᱟᱥ ᱵᱷᱚᱨᱚᱥᱟ ᱦᱮᱱᱟᱜ ᱛᱟᱭᱟ ᱡᱮ ᱜᱟᱱᱰᱤ ᱵᱤᱫᱷᱟᱱ ᱥᱚᱵᱷᱟ ᱨᱮᱱ ᱦᱚᱲ ᱴᱷᱮᱱ ᱡᱟᱵᱮ 81 ᱵᱤᱫᱷᱟᱱ ᱥᱚᱵᱷᱟ ᱨᱮ ᱟᱵᱚ ᱴᱷᱮᱱ ᱩᱱᱟᱹᱜ ᱵᱷᱚᱨᱚᱥᱟ ᱫᱚᱦᱚ ᱠᱟᱫᱟ, ᱚᱱᱟ ᱵᱷᱚᱨᱚᱥᱟ ᱩᱱᱤᱭᱟᱜ ᱵᱟᱵᱚᱱ ᱨᱟᱹᱯᱩᱫ ᱛᱟᱭ ᱢᱟ ᱟᱨ ᱡᱚᱛᱚ ᱟᱜᱼᱥᱟᱨ ᱨᱮ ᱦᱤᱡᱩᱜ ᱠᱟᱱ ᱥᱚᱢᱚᱭ ᱨᱮ ᱵᱷᱳᱴ ᱵᱚᱱ ᱮᱢ ᱢᱟ᱾ ᱤᱱᱟᱹ ᱢᱮᱱ ᱠᱟᱛᱮ ᱜᱤᱧ ᱢᱩᱪᱟᱹᱫ ᱮᱫᱟ᱾ ᱪᱚᱞᱚ, ᱟᱭᱢᱟ ᱟᱭᱢᱟ ᱥᱟᱨᱦᱟᱣ ᱥᱳᱱᱟᱞᱟᱞ ᱫᱟ᱾